ᱡᱚᱦᱟᱨ ᱜᱮ, ᱤᱧ ᱜᱮ ᱛᱤᱢᱚᱛᱷᱤ ᱦᱟᱸᱥᱫᱟ, ᱦᱩᱞ ᱠᱨᱟᱱᱛᱤ ᱪᱮᱱᱮᱞ ᱨᱮ ᱟᱯᱮ ᱡᱚᱛᱚ ᱠᱚ ᱥᱟᱹᱜᱩᱱ ᱟᱛᱟᱝ ᱫᱟᱨᱟᱢ᱾ ᱟᱨ ᱚᱠᱚᱭ ᱠᱚ ᱱᱚᱣᱟ ᱪᱮᱱᱮᱞ ᱯᱮ ᱱᱟᱣᱟ ᱜᱮ, ᱞᱟᱭᱤᱠ ᱯᱮ, ᱥᱟᱵᱥᱠᱨᱟᱭᱤᱵ ᱯᱮ, ᱟᱨ ᱵᱚᱜᱚᱞ ᱨᱮ ᱢᱮᱱᱟᱜ ᱵᱮᱞ ᱟᱭᱠᱚᱱ ᱦᱚᱸ ᱫᱟᱵᱟᱣ ᱛᱟᱵᱚᱱ ᱯᱮ, ᱛᱟᱠᱤ ᱱᱚᱣᱟ ᱪᱮᱱᱮᱞ ᱨᱮ ᱚᱠᱟ ᱠᱚ ᱵᱷᱤᱰᱤᱭᱳ ᱟᱯᱞᱳᱰᱚᱜᱼᱟ, ᱡᱚᱛᱚ ᱠᱷᱚᱱ ᱞᱟᱦᱟ ᱨᱮ ᱟᱯᱮ ᱱᱳᱴᱤᱯᱷᱤᱠᱮᱥᱚᱱ ᱯᱮ ᱧᱟᱢ᱾ ᱫᱮᱞᱟ ᱛᱚᱵᱮ ᱱᱚᱣᱟ ᱵᱷᱤᱰᱤᱭᱳ ᱵᱚ ᱮᱦᱚᱵᱟ᱾ ᱛᱤᱦᱤᱧ ᱟᱯᱮ ᱡᱚᱛᱚ ᱠᱚ ᱵᱟᱨᱭᱟ ᱦᱤᱡᱩᱜ ᱠᱟᱱ ᱱᱟᱣᱟᱱᱟᱜ ᱵᱷᱤᱰᱤᱭᱳ ᱵᱟᱨᱮ ᱨᱮᱧ ᱞᱟᱹᱭ ᱟᱵᱚᱱᱟ᱾ ᱟᱨ ᱡᱚᱛᱚ ᱠᱷᱚᱱ ᱢᱩᱪᱟᱹᱫ ᱨᱮᱧ ᱞᱟᱹᱭ ᱟᱵᱚᱱᱟ ᱚᱠᱟᱴᱟᱜ ᱪᱮᱱᱮᱞ ᱨᱮ ᱱᱚᱣᱟ ᱦᱤᱡᱩᱜᱼᱟ, ᱨᱤᱞᱤᱡᱚᱜᱼᱟ᱾ ᱯᱟᱹᱦᱤᱞᱟᱜ ᱵᱷᱤᱰᱤᱭᱳ ᱫᱚ ᱠᱟᱱᱟ, ᱥᱮᱨᱮᱧ ᱨᱮᱱᱟᱜ ᱧᱩᱛᱩᱢ ᱫᱚ ᱠᱟᱱᱟ ᱪᱟᱜ ᱫᱚ᱾ ᱰᱟᱭᱨᱮᱠᱴᱚᱨ ᱠᱟᱱᱟᱭ ᱡᱩᱱᱤᱭᱟᱨ ᱯᱚᱨᱤᱢᱚᱞ, ᱯᱨᱚᱰᱭᱩᱥᱟᱨ ᱠᱟᱱᱟᱭ ᱯᱚᱴᱞᱟ ᱴᱩᱰᱩ, ᱢᱤᱭᱩᱡᱤᱠ ᱠᱤᱱ ᱮᱢ ᱠᱟᱫᱟ ᱥᱴᱮᱯᱷᱟᱱ ᱴᱩᱰᱩ ᱟᱨ ᱯᱚᱨᱤᱛᱳᱥ᱾ ᱥᱤᱝᱜᱟᱨ ᱠᱟᱱᱟ ᱠᱤᱱ ᱥᱴᱮᱯᱷᱟᱱ ᱴᱩᱰᱩ ᱟᱨ ᱫᱷᱟᱱᱤ ᱢᱟᱨᱟᱱᱰᱤ᱾ ᱮᱠᱴᱨᱮᱥ ᱠᱟᱱᱟᱭ ᱥᱟᱯᱱᱟ ᱥᱚᱨᱮᱱ ᱟᱨ ᱮᱠᱴᱚᱨ ᱠᱟᱱᱟᱭ ᱡᱩᱱᱤᱭᱟᱨ ᱯᱚᱨᱤᱢᱚᱞ᱾ ᱱᱚᱣᱟ ᱨᱮᱠᱤᱱ ᱠᱮᱢᱮᱨᱟ ᱟᱠᱟᱫᱟ ᱜᱳᱯᱟᱞ ᱟᱨ ᱱᱚᱭᱚᱱ᱾ ᱮᱰᱤᱴ ᱟᱠᱟᱫᱟᱭ ᱨᱟᱠᱮᱥ ᱠᱩᱢᱟᱨ ᱦᱮᱢᱵᱨᱚᱢ᱾ ᱫᱮᱞᱟ ᱛᱚᱵᱮ ᱱᱚᱣᱟ ᱵᱷᱤᱰᱤᱭᱳ ᱨᱮᱱᱟᱜ ᱛᱷᱚᱲᱟ ᱥᱟ ᱡᱷᱟᱞᱟᱠ ᱵᱚ ᱧᱮᱞᱟ᱾ ᱟᱭᱳ ᱵᱟᱵᱟᱧ ᱞᱟᱹᱭᱟᱠᱤᱱ ᱠᱟᱛᱷᱟᱧ ᱥᱮᱴᱮᱨ ᱜᱮᱭᱟ ᱟᱯᱮ ᱚᱲᱟᱜ, ᱨᱟᱡᱟᱱ ᱵᱟᱡᱟᱱ ᱟᱛᱮ ᱤᱫᱤ ᱢᱮᱭᱟ, ᱫᱷᱤᱨᱤ ᱫᱩᱞᱟᱱ ᱜᱟᱲ ᱨᱤᱧ ᱫᱚᱦᱚ ᱢᱮᱭᱟ᱾ ᱟᱨ ᱫᱚᱥᱟᱨᱟᱜ ᱵᱷᱤᱰᱤᱭᱳ ᱨᱮᱱᱟᱜ ᱥᱮᱨᱮᱧ ᱧᱩᱛᱩᱢ ᱫᱚ ᱱᱚᱝᱠᱟ ᱠᱟᱱᱟ, ᱮ ᱨᱩᱯᱟᱞᱤ᱾ ᱱᱚᱣᱟ ᱨᱮ ᱮᱠᱴᱚᱨ ᱠᱟᱱᱟᱭ ᱨᱟᱢᱡᱤ ᱟᱨ ᱮᱠᱴᱨᱮᱥ ᱠᱟᱱᱟᱭ ᱱᱤᱥᱟ ᱢᱟᱦᱟᱛᱚ᱾ ᱥᱤᱝᱜᱟᱨ ᱠᱟᱱᱟᱭ ᱨᱟᱢᱡᱤ ᱢᱩᱨᱢᱩ ᱟᱨ ᱞᱤᱨᱤᱠᱥ ᱦᱚᱸᱭ ᱚᱞ ᱠᱟᱫᱟ ᱨᱟᱢᱡᱤ ᱢᱩᱨᱢᱩ᱾ ᱰᱟᱭᱨᱮᱠᱴᱚᱨ ᱠᱟᱱᱟᱭ ᱨᱟᱭᱢᱚᱱ ᱴᱩᱰᱩ, ᱠᱮᱢᱮᱨᱟ ᱠᱟᱫᱟᱭ ᱨᱟᱠᱮᱥ ᱠᱤᱥᱠᱩ, ᱯᱨᱚᱰᱭᱩᱥᱟᱨ ᱠᱟᱱᱟᱭ ᱢᱚᱦᱮᱥ ᱦᱮᱢᱵᱨᱚᱢ᱾ ᱫᱮᱞᱟ ᱛᱚᱵᱮ ᱱᱚᱣᱟ ᱨᱮᱱᱟᱜ ᱛᱷᱚᱲᱟ ᱥᱟ ᱡᱷᱟᱞᱟᱠ ᱵᱚ ᱧᱮᱞᱟ᱾ ᱦᱮ ᱨᱩᱯᱟᱞᱤ, ᱦᱮ ᱨᱩᱯᱟᱞᱤ, ᱟᱢ ᱫᱚ ᱫᱟᱬᱟ ᱵᱟᱲᱟᱭ ᱢᱚᱱᱮ ᱵᱟᱹᱲᱤᱡ᱾ ᱱᱤᱛᱚᱜ ᱱᱚᱣᱟ ᱵᱷᱤᱰᱤᱭᱳ ᱵᱟᱨᱮ ᱨᱮᱧ ᱞᱟᱹᱭᱟᱫ ᱵᱚᱱᱟ, ᱟᱨ ᱱᱚᱣᱟ ᱵᱷᱤᱰᱤᱭᱳ ᱫᱚ ᱚᱠᱟ ᱠᱚ ᱪᱮᱱᱮᱞ ᱨᱮᱠᱚ ᱟᱯᱞᱳᱰᱟ, ᱚᱱᱟᱧ ᱞᱟᱹᱭ ᱵᱚᱱᱟ᱾ ᱯᱟᱹᱦᱤᱞᱟᱜ ᱵᱷᱤᱰᱤᱭᱳ ᱫᱚᱠᱚ ᱟᱯᱞᱳᱰᱟ ᱩᱞ ᱵᱟᱜᱟᱱ ᱚᱯᱷᱤᱥᱤᱭᱟᱞ ᱨᱮ, ᱟᱨ ᱫᱚᱥᱟᱨᱟᱜ ᱵᱷᱤᱰᱤᱭᱳ ᱫᱚᱠᱚ ᱟᱯᱞᱳᱰᱟ ᱠᱩᱠᱢᱩ ᱯᱟᱹᱨᱤ᱾ ᱱᱚᱣᱟ ᱠᱤᱱ ᱪᱮᱱᱮᱞ ᱚᱠᱚᱭ ᱠᱚ ᱵᱟᱯᱮ ᱥᱟᱵᱥᱠᱨᱟᱭᱤᱵ ᱠᱟᱜ ᱠᱷᱟᱡ, ᱥᱟᱵᱥᱠᱨᱟᱭᱤᱵ ᱛᱟᱵᱚᱱ ᱯᱮ, ᱛᱟᱠᱤ ᱱᱚᱣᱟ ᱵᱷᱤᱰᱤᱭᱳ ᱡᱮᱭᱥᱮ ᱜᱮ ᱨᱤᱞᱤᱡᱚᱜᱼᱟ, ᱟᱯᱮ ᱡᱚᱛᱚ ᱠᱷᱚᱡ ᱞᱟᱦᱟ ᱨᱮᱯᱮ ᱧᱮᱞ ᱫᱟᱲᱮᱭᱟᱜ᱾ ᱢᱟ ᱛᱚᱵᱮ, ᱡᱚᱦᱟᱨ ᱜᱮ᱾